ᱟᱨ ᱛᱮᱦᱮᱧ ᱫᱚ ᱦᱩᱭᱩᱜ ᱠᱟᱱᱟ ᱥᱤᱧᱚᱛ ᱯᱷᱩᱨᱜᱟᱹᱞ ᱢᱟᱦᱟ, 15th August 2021, Sunday, ᱵᱟᱝᱢᱟ ᱥᱤᱸᱜᱤ ᱢᱟᱦᱟ᱾ ᱢᱤᱫᱴᱟᱝ ᱯᱷᱩᱨᱜᱟᱹᱞ ᱢᱟᱦᱟ ᱟᱨ ᱢᱤᱫᱴᱟᱝ ᱟᱹᱱᱤᱭᱟᱹᱛ ᱢᱟᱦᱟ, ᱡᱮ ᱡᱟᱱᱩᱣᱟᱨᱤ 26, 1949 ᱟᱨ ᱚᱜᱚᱥᱴ 15, 1947᱾ ᱱᱚᱣᱟ ᱫᱚ ᱦᱩᱭᱩᱜ ᱠᱟᱱᱟ 75th, 75ᱛᱚᱢ ᱯᱷᱩᱨᱜᱟᱹᱞ ᱢᱟᱦᱟ, ᱥᱤᱧᱚᱛ ᱯᱷᱩᱨᱜᱟᱹᱞ ᱢᱟᱦᱟ᱾ ᱚᱱᱠᱟᱜᱮ ᱟᱵᱚ ᱡᱟᱦᱟᱸ ᱵᱚ ᱟᱹᱱᱤᱭᱟᱹᱛ ᱢᱟᱦᱟ, ᱵᱟᱝᱢᱟ ᱡᱚᱱᱚᱛᱚᱱᱛᱨᱚ ᱫᱤᱵᱚᱥ, ᱜᱚᱱᱚᱛᱚᱱᱛᱨᱚ ᱫᱤᱵᱚᱥ ᱵᱚ ᱢᱟᱱᱟᱣᱮᱫᱼᱟ ᱡᱟᱱᱩᱣᱟᱨᱤ 26, ᱡᱮ ᱥᱚᱝᱵᱤᱫᱷᱟᱱ ᱛᱮ ᱟᱵᱚᱣᱟᱜ ᱫᱤᱥᱚᱢ ᱡᱟᱹᱨᱤ ᱨᱮᱭᱟᱜ ᱦᱚᱠ ᱟᱹᱭᱫᱟᱹᱨᱤ ᱵᱚ ᱧᱟᱢ ᱟᱠᱟᱫᱼᱟ᱾ ᱚᱱᱟ ᱵᱟᱨᱭᱟ ᱢᱟᱦᱟ ᱤᱫᱤ ᱠᱟᱛᱮ ᱠᱤᱪᱷᱩ ᱢᱮᱥᱮᱡᱽ ᱛᱟᱵᱚᱱᱤᱧ ᱮᱢᱟᱵᱚᱱ ᱠᱟᱱᱟ᱾ ᱟᱹᱰᱤ ᱢᱟᱭᱤᱱᱰᱯᱷᱩᱞᱞᱤ ᱠᱚᱱᱥᱮᱱᱴᱨᱮᱥᱚᱱ ᱦᱟᱛᱟᱣ ᱠᱟᱛᱮ ᱵᱚ ᱟᱸᱡᱚᱢᱟ ᱪᱮᱫ ᱢᱮᱥᱮᱡᱽ ᱠᱟᱱᱟ᱾ ᱟᱨ ᱱᱚᱣᱟ ᱵᱷᱤᱰᱤᱭᱳ ᱵᱟᱝᱢᱟ ᱚᱰᱤᱭᱳ ᱢᱮᱥᱮᱡᱽ ᱧᱮᱞ ᱢᱟᱲᱟᱝ ᱨᱮ ᱠᱟᱹᱴᱤᱡ ᱩᱭᱦᱟᱹᱨ ᱡᱚᱜᱟᱣ ᱵᱚ, ᱚᱱᱟ ᱵᱮᱠᱜᱨᱟᱣᱩᱱᱰ ᱨᱮ ᱡᱟᱦᱟᱱᱟᱜ ᱮᱢᱮᱫ ᱟᱹᱧ ᱵᱷᱤᱰᱤᱭᱳ ᱠᱚ ᱵᱟᱝᱢᱟ ᱯᱤᱠᱪᱚᱨ ᱠᱚ, ᱚᱱᱟ ᱠᱚ ᱥᱟᱞᱟᱜ ᱛᱮ ᱤᱧᱟᱹᱜ ᱱᱚᱣᱟ ᱡᱮ ᱣᱟᱨᱰᱥ, ᱠᱚᱱᱥᱮᱯᱴᱥ, ᱛᱷᱚᱴᱥ ᱵᱟ ᱟᱭᱰᱤᱭᱳᱞᱚᱡᱤ, ᱞᱮᱝᱜᱩᱭᱮᱡᱽ ᱟᱠᱟᱨ ᱛᱮ ᱡᱟᱦᱟᱸ ᱟᱲᱟᱝ ᱟᱠᱟᱨ ᱛᱮ ᱡᱟᱦᱟᱸᱧ ᱮᱢᱮᱫᱼᱟ, ᱚᱱᱟ ᱛᱟᱵᱚᱱ ᱥᱚᱢᱡᱷᱟᱹᱣ ᱞᱟᱹᱜᱤᱫ ᱯᱮ ᱨᱤᱠᱟᱹᱭᱟ᱾ ᱵᱮᱠᱜᱨᱟᱣᱩᱱᱰ ᱨᱮ ᱡᱟᱦᱟᱸ ᱧᱮᱞᱚᱜ ᱠᱟᱱᱟ, ᱱᱚᱣᱟ ᱫᱚ ᱤᱧᱟᱹᱜ ᱥᱠᱩᱞ ᱠᱟᱱᱟ, ᱥᱚᱨᱠᱟᱨᱤ ᱯᱨᱟᱛᱷᱚᱢᱤᱠ ᱵᱤᱫᱽᱫᱟᱞᱚᱭ ᱯᱟᱞᱚᱵᱚᱬᱤ, ᱟᱨ ᱚᱞᱪᱤᱠᱤ ᱛᱮᱦᱚᱸ ᱚᱞ ᱟᱠᱟᱱᱟ ᱥᱚᱨᱠᱟᱨᱤ ᱮᱛᱚᱦᱚᱵ ᱵᱤᱨᱫᱟᱹᱜᱟᱲ ᱯᱟᱞᱚᱵᱚᱬᱤ᱾ ᱱᱟᱣᱟ ᱜᱮ ᱥᱠᱩᱞ ᱫᱚ 2000 ᱢᱚᱥᱤᱦᱟ ᱠᱷᱚᱱ ᱱᱚᱰᱮ ᱯᱷᱟᱝᱥᱚᱱ ᱟᱠᱟᱫ᱾ ᱟᱹᱰᱤ ᱵᱤᱨ ᱵᱷᱤᱛᱨᱤ ᱜᱮᱭᱟ, ᱤᱱᱴᱮᱨᱤᱭᱟᱨ ᱮᱞᱟᱠᱟ ᱠᱟᱱᱟ᱾ ᱱᱚᱰᱮᱱᱟᱜ ᱵᱮᱠᱜᱨᱟᱣᱩᱱᱰ ᱠᱟᱹᱴᱤᱡ ᱧᱮᱞ ᱧᱚᱜ ᱢᱮ, ᱵᱟᱨᱟᱱᱰᱟ ᱠᱚᱨᱮᱱᱟᱜ ᱪᱤᱛᱟᱹᱨ᱾ ᱵᱤᱨᱥᱟ ᱢᱩᱱᱰᱟ ᱠᱚᱠᱠᱷᱚ, ᱚᱸᱰᱮ ᱦᱮᱱᱟᱜ ᱯᱷᱩᱞᱳ ᱡᱷᱟᱱᱚ ᱠᱚᱠᱠᱷᱚ, ᱛᱤᱞᱠᱟᱹ ᱢᱟᱹᱡᱷᱤ ᱜᱩᱨᱩ ᱜᱚᱢᱠᱮ ᱠᱚᱠᱠᱷᱚ, ᱯᱷᱩᱞᱳ ᱡᱷᱟᱱᱚ ᱠᱚᱠᱠᱷᱚ᱾ ᱚᱱᱠᱟ ᱞᱮᱠᱟ ᱵᱷᱤᱛᱨᱤ ᱨᱮᱭᱟᱜ ᱤᱱᱴᱮᱨᱤᱭᱟᱨ ᱰᱮᱠᱳᱨᱮᱥᱚᱱ ᱠᱚᱦᱚᱸ ᱠᱟᱹᱢᱤ ᱪᱟᱹᱞᱩ ᱟᱠᱟᱱᱟ᱾ ᱡᱮᱦᱮᱛᱩ ᱞᱚᱠᱰᱟᱣᱩᱱ ᱪᱟᱹᱞᱩᱭᱮᱱᱟ 2019 ᱠᱷᱚᱱ, ᱦᱟᱹᱯᱤᱫ ᱢᱮᱱᱟᱜᱼᱟ᱾ ᱚᱸᱰᱮ ᱪᱚ ᱚᱰᱤᱭᱳ ᱢᱮᱥᱮᱡᱽ ᱵᱟᱝᱢᱟ ᱵᱷᱤᱰᱤᱭᱳ ᱢᱮᱥᱮᱡᱽ ᱞᱮᱝᱜᱩᱭᱮᱡᱽ ᱟᱠᱟᱨ ᱛᱮ ᱡᱟᱦᱟᱱᱟᱜ ᱤᱧ ᱮᱢᱮᱜᱼᱟ, ᱚᱱᱟ ᱠᱚᱫᱚ ᱤᱧᱟᱹᱜ ᱟᱲᱟᱝ ᱡᱟᱦᱟᱱᱟᱜ ᱤᱧ ᱮᱢᱮᱜᱼᱟ, ᱚᱱᱟ ᱱᱚᱣᱟ ᱞᱮᱠᱟᱛᱮ ᱥᱩᱢᱡᱷᱟᱹᱜ ᱯᱮ ᱛᱟᱵᱚᱱ᱾ ᱟᱫᱚ ᱚᱱᱟ ᱞᱟᱨᱱᱤᱝ ᱯᱨᱚᱥᱮᱥ ᱡᱟᱦᱟᱸᱧ ᱞᱟᱹᱭ ᱟᱠᱟᱫ ᱯᱮ, ᱯᱟᱸᱪᱴᱤ ᱞᱟᱨᱱᱤᱝ ᱯᱨᱚᱥᱮᱥ᱾ ᱢᱤᱫ ᱦᱚᱲ ᱞᱟᱨᱱᱤᱝ ᱫᱚ ᱦᱩᱭᱱᱟ ᱞᱟᱭᱤᱯᱷ ᱴᱟᱭᱤᱢ ᱞᱟᱹᱜᱤᱫ ᱞᱟᱨᱱᱤᱝ, 0 ᱮᱡᱽ ᱠᱷᱚᱱ 80 ᱤᱭᱟᱨᱥ ᱮᱡᱽ, ᱟᱵᱚ ᱟᱵᱷᱨᱮᱡᱽ ᱞᱟᱭᱤᱯᱷ ᱴᱟᱭᱤᱢ ᱡᱟᱦᱟᱸ ᱵᱚ ᱥᱟᱵᱮᱜᱼᱟ 80 ᱤᱭᱟᱨᱥ, ᱵᱟᱝᱢᱟ 80 ᱵᱚᱨᱥᱚ ᱤᱱᱰᱤᱭᱟᱱᱥ ᱟᱵᱷᱨᱮᱡᱽ ᱞᱟᱭᱤᱯᱷ ᱴᱟᱭᱤᱢ ᱛᱟᱵᱚ᱾ ᱛᱮᱬᱩ ᱞᱟᱨᱱᱤᱝ ᱯᱨᱚᱥᱮᱥ ᱫᱚ ᱦᱩᱭᱩᱜ ᱠᱟᱱᱟ 0 ᱠᱷᱚᱱ 80 ᱤᱭᱟᱨᱥ ᱫᱷᱟᱹᱵᱤᱡ᱾ ᱯᱤᱡᱤ ᱪᱮ ᱢᱟᱥᱴᱟᱨ ᱰᱤᱜᱽᱨᱤ ᱦᱟᱥᱚᱞ ᱫᱷᱟᱹᱵᱤᱡ ᱡᱟᱦᱟᱸ ᱵᱚ ᱥᱠᱩᱞ, ᱠᱚᱞᱮᱡᱽ, ᱤᱭᱩᱱᱤᱵᱷᱟᱨᱥᱤᱴᱤ ᱨᱮ ᱡᱟᱦᱟᱸ ᱵᱚ ᱥᱴᱟᱰᱤᱭᱮᱜᱼᱟ, ᱤᱱᱟᱹᱜ ᱨᱮᱜᱮ ᱢᱩᱪᱟᱹᱫ ᱮᱱᱟ ᱞᱟᱨᱱᱤᱝ ᱪᱮ ᱥᱮᱪᱮᱫᱚᱜ, ᱚᱱᱠᱟ ᱫᱚ ᱵᱟᱝ ᱠᱟᱱᱟ᱾ ᱱᱚᱣᱟ ᱫᱚ ᱢᱤᱫᱴᱟᱝ ᱥᱮᱪᱮᱫᱚᱜ ᱫᱚ ᱦᱩᱭᱩᱜ ᱠᱟᱱᱟ ᱡᱤᱵᱚᱱ ᱮᱛᱚᱦᱚᱵ ᱠᱷᱚᱱ ᱡᱤᱵᱚᱱ ᱢᱩᱪᱟᱹᱫᱚᱜ ᱫᱷᱟᱹᱵᱤᱡ᱾ ᱱᱚᱰᱮ ᱵᱚ ᱚᱢᱚᱱᱮᱱ ᱠᱷᱚᱱ ᱫᱟᱱᱟᱝᱚᱜ ᱫᱷᱟᱹᱵᱤᱡ ᱫᱷᱟᱹᱨᱛᱤ ᱯᱩᱨᱤ ᱨᱮ, ᱩᱱᱟᱹᱜ ᱫᱷᱟᱹᱵᱤᱡ ᱦᱩᱭᱩᱜ ᱠᱟᱱᱟ ᱞᱟᱨᱱᱤᱝ ᱯᱨᱚᱥᱮᱥ ᱵᱟ ᱥᱠᱤᱞᱥ ᱠᱚ ᱟᱪᱤᱵᱷ ᱨᱮᱭᱟᱜ ᱫᱤᱥᱟᱹ᱾ ᱚᱱᱟ ᱞᱮᱠᱟᱛᱮ ᱵᱚ ᱩᱭᱦᱟᱹᱨ ᱢᱟ, ᱵᱤᱪᱟᱹᱨ ᱢᱟᱵᱚ, ᱛᱷᱚᱴᱥ, ᱟᱭᱰᱤᱭᱳᱞᱚᱡᱤ, ᱠᱚᱱᱥᱮᱯᱴ ᱵᱟ ᱵᱤᱪᱟᱨ ᱫᱷᱟᱨᱟ, ᱥᱳᱪ, ᱫᱤᱥᱟᱹ, ᱩᱭᱦᱟᱹᱨ, ᱟᱪᱟᱨ ᱢᱟᱵᱚ᱾ ᱚᱱᱟ ᱞᱮᱠᱟᱛᱮ ᱵᱚ ᱢᱟᱲᱟᱝ᱾ ᱛᱚᱵᱮ ᱮᱱᱟ ᱞᱤᱥᱱᱤᱝ, ᱡᱮ ᱯᱟᱸᱪᱴᱤ ᱱᱟᱦᱟᱜ ᱡᱟᱦᱟᱸ ᱯᱨᱚᱥᱮᱥ ᱢᱮᱱᱟᱜᱼᱟ, ᱢᱤᱫᱴᱟᱝ ᱦᱮᱱᱟᱜᱼᱟ listening, reading, speaking, writing, viewing ᱟᱨ ᱣᱟᱪᱤᱝ᱾ ᱢᱟᱱᱮ ᱥᱠᱤᱞᱥ ᱠᱟᱱᱟ ᱱᱚᱣᱟ ᱫᱚ, ᱞᱟᱨᱱᱤᱝ ᱥᱠᱤᱞᱥ᱾ ᱟᱨ ᱱᱚᱣᱟ ᱵᱟᱥ ᱯᱷᱟᱥᱴ ᱫᱚ ᱦᱩᱭᱱᱟ ᱞᱤᱥᱱᱤᱝ ᱫᱚ ᱦᱩᱭᱱᱟ ᱥᱨᱚᱵᱚᱬ ᱵᱟᱝᱢᱟ ᱥᱩᱬᱤᱵᱟ ᱟᱛᱮᱱᱟᱵᱚ᱾ ᱟᱨ ᱫᱚ ᱦᱩᱭᱱᱟ ᱨᱤᱰᱤᱝ, LRSWV, ᱚᱱᱟ 10% ᱣᱮᱴᱮᱡᱽ ᱤᱫᱤ ᱢᱟ, ᱦᱟᱛᱟᱣ ᱢᱟ, 10% ᱤᱯᱷᱮᱠᱴᱤᱵᱷ ᱤᱧᱟᱹᱜ ᱟᱲᱟᱝ ᱠᱷᱚᱱ᱾ ᱨᱤᱰᱤᱝ ᱚᱱᱟ ᱯᱚᱴᱷᱚᱱ ᱵᱟ ᱯᱚᱲᱷᱤᱵᱟ 10% ᱤᱯᱷᱮᱠᱴᱤᱵᱷ, ᱚᱱᱟ ᱞᱮᱠᱟᱛᱮ ᱦᱟᱛᱟᱣ ᱢᱟ᱾ ᱥᱯᱤᱠᱤᱝ ᱵᱟ ᱠᱚᱛᱷᱚᱱ ᱵᱟ ᱠᱚᱦᱤᱵᱟ 10%, ᱨᱟᱭᱴᱤᱝ ᱞᱤᱠᱷᱚᱱ ᱵᱟ ᱞᱮᱠᱷᱤᱵᱟ 10% ᱣᱮᱴᱮᱡᱽ ᱮᱢ ᱢᱟ᱾ ᱟᱨ ᱵᱷᱤᱣᱤᱝ ᱵᱟ ᱣᱟᱪᱤᱝ, ᱡᱟᱦᱟᱱᱟᱜ ᱵᱚ ᱧᱮᱞᱮᱜᱼᱟ, ᱡᱟᱦᱟᱱᱟᱜ ᱜᱮ ᱮᱠᱥᱚᱱ ᱦᱩᱭᱮᱱ ᱵᱟᱝᱢᱟ ᱵᱮᱵᱷᱟᱨ, ᱡᱟᱦᱟᱱᱟᱜ ᱜᱮᱵᱚ ᱧᱮᱞᱮᱫ, ᱫᱚᱨᱥᱚᱱ ᱵᱟ ᱫᱮᱠᱷᱤᱵᱟ, ᱚᱱᱟ 10% ᱣᱮᱴᱮᱡᱽ, ᱚᱱᱠᱟᱛᱮ ᱦᱩᱭᱱᱟ 50%᱾ Listening, reading, speaking, writing and watching ᱵᱟ ᱵᱷᱤᱣᱤᱝ, ᱱᱚᱣᱟ ᱦᱩᱭᱱᱟ 10, 10, 10, ᱯᱟᱸᱪᱴᱤ ᱨᱮ 50%᱾ ᱟᱨ ᱦᱩᱭᱱᱟ ᱟᱱᱰᱟᱨᱥᱴᱮᱱᱰᱤᱝ ᱵᱟᱝᱢᱟ ᱥᱚᱢᱚᱡᱽᱫᱟᱨᱤ, ᱥᱚᱢᱡᱷᱟᱹᱣ ᱞᱟᱹᱜᱤᱫ 50%, ᱱᱚᱝᱠᱟᱛᱮ ᱦᱩᱭᱱᱟ ᱴᱳᱴᱟᱞ 100%᱾ ᱟᱨ ᱱᱚᱣᱟ ᱫᱚ ᱦᱩᱭᱱᱟ ᱵᱷᱟᱨᱵᱟᱞ ᱫᱚ ᱦᱩᱭᱱᱟ ᱡᱟᱦᱟᱸ ᱤᱧ ᱤᱧᱟᱹᱜ ᱟᱲᱟᱝ ᱠᱷᱚᱱ ᱡᱟᱦᱟᱸᱧ ᱨᱚᱲᱮᱫᱼᱟ, ᱚᱱᱟ ᱦᱩᱭᱱᱟ 10% ᱣᱮᱴᱮᱡᱽ ᱮ ᱮᱢᱟᱜ ᱢᱟ ᱣᱟᱨᱰᱥ ᱡᱟᱦᱟᱱᱟᱜ ᱥᱯᱳᱠᱮᱱ, ᱱᱚᱰᱮ ᱤᱧ ᱟᱲᱟᱝ ᱤᱧ ᱮᱢᱮᱫᱼᱟ᱾ ᱟᱨ ᱚᱸᱰᱮ ᱠᱷᱚᱱ ᱱᱚᱱ ᱵᱷᱟᱨᱵᱟᱞ ᱫᱚ ᱦᱩᱭᱱᱟ 90% ᱵᱚᱰᱤ ᱞᱮᱝᱜᱩᱭᱮᱡᱽ, ᱡᱟᱦᱟᱸ ᱫᱚ ᱱᱟᱦᱟᱜ ᱛᱤ, ᱢᱮᱫᱦᱟ, ᱢᱮᱫ, ᱢᱩᱴᱷᱟᱹᱱ, ᱦᱳᱭ, ᱧᱩᱛ ᱧᱚᱜᱚᱜ ᱠᱟᱱᱟ, ᱩᱱᱟᱹᱜ ᱯᱷᱩᱨᱪᱟᱹ ᱵᱟᱭ ᱦᱤᱡᱩᱜ ᱠᱟᱱᱟ, ᱚᱱᱮ ᱚᱱᱟ ᱠᱚ ᱦᱩᱭᱱᱟ᱾ ᱱᱚᱱ ᱵᱷᱟᱨᱵᱟᱞ ᱡᱟᱦᱟᱱᱟᱜ ᱵᱚᱰᱤ ᱞᱮᱝᱜᱩᱭᱮᱡᱽ, ᱚᱱᱟ ᱠᱚ 90% ᱣᱮᱴᱮᱡᱽ ᱮᱢᱟᱜ ᱢᱟ, ᱚᱱᱠᱟᱛᱮ ᱵᱩᱡᱷᱟᱹᱣ ᱢᱟ᱾ ᱱᱚᱣᱟ ᱟᱲᱟᱝ ᱠᱚᱨᱮᱱᱟᱜ ᱵᱷᱮᱞᱩ ᱦᱚᱸ ᱮᱢᱟᱜ ᱢᱟ᱾ ᱢᱤᱫᱴᱤᱡ ᱣᱟᱨᱰ ᱦᱩᱭᱱᱟ 1 ᱞᱟᱠᱷ ᱴᱟᱠᱟ, 100ᱴᱤ ᱣᱟᱨᱰ ᱨᱮ 1 ᱠᱨᱳᱲ, 1000 ᱣᱟᱨᱰ ᱡᱩᱫᱤ ᱵᱚ ᱟᱸᱡᱚᱢᱮᱜᱼᱟ, ᱮᱱᱠᱷᱟᱱ ᱫᱚ 1 ᱵᱤᱞᱤᱭᱚᱱ᱾ ᱚᱱᱟ ᱞᱮᱠᱟᱛᱮ ᱩᱭᱦᱟᱹᱨ ᱵᱤᱪᱟᱹᱨ ᱢᱟ᱾ ᱱᱚᱣᱟ ᱟᱲᱟᱝ ᱠᱚ ᱡᱟᱦᱟᱱᱟᱜ ᱤᱧ ᱮᱢᱮᱜᱼᱟ, ᱵᱮᱠᱜᱨᱟᱣᱩᱱᱰ ᱠᱚ ᱧᱮᱞ ᱢᱟ, ᱵᱮᱠᱜᱨᱟᱣᱩᱱᱰ ᱨᱤᱧ ᱫᱚᱦᱚ ᱟᱠᱟᱫᱼᱟ᱾ ᱟᱵᱚ ᱡᱮ ᱱᱚᱣᱟ ᱫᱚ ᱦᱩᱭᱱᱟ 75th year August 15 ᱠᱟᱱᱟ, ᱯᱷᱩᱨᱜᱟᱹᱞ ᱢᱟᱦᱟ᱾ ᱯᱷᱩᱨᱜᱟᱹᱞ ᱫᱚ ᱚᱠᱟ ᱠᱟᱱᱟ? ᱡᱟᱦᱟᱸ ᱪᱮ ᱥᱠᱟᱭ ᱦᱮᱡᱽ ᱱᱳ ᱞᱤᱢᱤᱴ, ᱪᱮᱬᱮ ᱡᱟᱦᱟᱸ ᱨᱮ ᱥᱮᱨᱢᱟ ᱨᱮ ᱛᱷᱟᱨᱰ ᱤᱭᱟᱨ, ᱱᱚᱣᱟ ᱠᱟᱱᱟ 73 ᱵᱚᱨᱥᱚ, 25 ᱵᱚᱨᱥᱚ ᱨᱮ ᱥᱤᱞᱵᱷᱚᱨ ᱟᱱᱤᱵᱷᱟᱨᱥᱟᱨᱤ, 50 ᱵᱚᱨᱥᱚ ᱨᱮ ᱜᱳᱞᱰᱮᱱ ᱟᱱᱤᱵᱷᱟᱨᱥᱟᱨᱤ, 60 ᱤᱭᱟᱨ ᱨᱮ ᱰᱟᱭᱢᱚᱱᱰ ᱟᱱᱤᱵᱷᱟᱨᱥᱟᱨᱤ, 75 ᱤᱭᱟᱨᱥ ᱨᱮ ᱯᱞᱟᱴᱤᱱᱟᱢ ᱟᱱᱤᱵᱷᱟᱨᱥᱟᱨᱤ᱾ ᱱᱤᱛᱚᱜ ᱫᱚ ᱵᱟᱱᱟᱨ ᱜᱮ, ᱯᱷᱩᱨᱜᱟᱹᱞ ᱢᱟᱦᱟ ᱟᱨ ᱟᱹᱱᱤᱭᱟᱹᱛ ᱢᱟᱦᱟ ᱵᱟᱱᱟᱨ ᱜᱮ ᱦᱩᱭᱩᱜ ᱠᱟᱱᱟ 75th and 73rd, 75 ᱟᱨ 73, ᱯᱟᱠᱷᱟᱯᱟᱠᱷᱤ 75 ᱜᱮ, ᱵᱟᱱᱟᱨ ᱜᱮ ᱥᱟᱵ ᱢᱟ ᱯᱞᱟᱴᱤᱱᱟᱢ ᱟᱱᱤᱵᱷᱟᱨᱥᱟᱨᱤ ᱠᱟᱱᱟ᱾ ᱚᱱᱟ ᱞᱮᱠᱟᱛᱮ ᱟᱨ 100 ᱤᱭᱟᱨᱥ ᱥᱮᱧᱪᱩᱨᱤ ᱱᱟᱦᱟᱜ ᱥᱮᱴᱮᱨᱚᱜ ᱞᱟᱹᱜᱤᱫ ᱟᱵᱚᱣᱟᱜ ᱢᱤᱥᱚᱱ ᱚᱞᱪᱤᱠᱤ 2025 ᱦᱚᱸ 100 ᱤᱭᱟᱨᱥ ᱵᱚᱞᱚᱱ ᱠᱟᱱᱟ᱾ ᱟᱨ ᱟᱵᱚ ᱢᱤᱥᱚᱱ ᱥᱟᱱᱛᱟᱲ ᱦᱩᱞ ᱡᱟᱦᱟᱸ ᱮᱛᱚᱦᱚᱵᱚᱜ ᱠᱟᱱᱟ 2025, ᱚᱱᱟ ᱵᱮᱠᱜᱨᱟᱣᱩᱱᱰ ᱨᱮ ᱦᱟᱛᱟᱣ ᱠᱟᱛᱮ ᱱᱚᱣᱟ ᱣᱟᱨᱰ ᱠᱚᱨᱮᱱᱟᱜ ᱢᱤᱱᱤᱝ ᱛᱟᱵᱚ ᱵᱩᱡᱷᱟᱹᱣ ᱯᱮ᱾ ᱟᱵᱚᱣᱟᱜ ᱞᱟᱹᱲᱦᱟᱹᱭ ᱫᱚ ᱦᱩᱭᱩᱜ ᱠᱟᱱᱟ, ᱦᱩᱞᱥᱟᱹᱭ ᱫᱚ ᱦᱩᱭᱩᱜ ᱠᱟᱱᱟ ᱯᱷᱨᱤᱰᱚᱢ, ᱱᱚᱣᱟ ᱯᱷᱨᱤᱰᱚᱢ ᱞᱟᱹᱜᱤᱫ ᱛᱮ᱾ ᱯᱷᱨᱤᱰᱚᱢ ᱫᱚ ᱚᱠᱟ, ᱯᱷᱩᱨᱜᱟᱹᱞ ᱫᱚ ᱚᱠᱟ ᱵᱚ ᱢᱮᱛᱟᱜ ᱠᱟᱱᱟ? ᱚᱜᱚᱥᱴ 15 ᱫᱚ ᱦᱩᱭᱱᱟ ᱵᱟᱦᱨᱮ ᱯᱷᱨᱤᱰᱚᱢ, ᱮᱠᱥᱴᱮᱨᱤᱭᱚᱨ ᱯᱷᱨᱤᱰᱚᱢ, ᱵᱟᱵᱟ ᱵᱟᱦᱨᱮ ᱨᱮᱭᱟᱜ, ᱦᱮᱸ, ᱮᱠᱥᱴᱮᱨᱤᱭᱚᱨ᱾ ᱟᱨ ᱱᱚᱣᱟ ᱡᱮ ᱡᱟᱱᱩᱣᱟᱨᱤ 26 ᱫᱚ ᱦᱩᱭᱱᱟ ᱡᱟᱦᱟᱸ ᱤᱱᱴᱮᱨᱤᱭᱚᱨ ᱯᱷᱨᱤᱰᱚᱢ᱾ ᱤᱱᱴᱮᱨᱤᱭᱚᱨ ᱯᱷᱨᱤᱰᱚᱢ ᱫᱚ ᱚᱠᱟ? Against ignorance, poverty, injustice, inequality. ᱟᱵᱚ ᱫᱚ ᱤᱱᱴᱮᱨᱤᱭᱚᱨ ᱯᱷᱨᱤᱰᱚᱢ ᱡᱟᱹᱥᱛᱤ ᱫᱚ ᱞᱟᱹᱠᱛᱤ ᱠᱟᱱᱟ᱾ ᱵᱟᱦᱨᱮ ᱯᱷᱨᱤᱰᱚᱢ ᱚᱯᱮᱠᱷᱟ, ᱯᱷᱩᱨᱜᱟᱹᱞ ᱚᱯᱮᱠᱷᱟ ᱵᱷᱤᱛᱨᱟᱹ ᱯᱷᱩᱨᱜᱟᱹᱞ᱾ ᱵᱷᱤᱛᱨᱟᱹ ᱯᱷᱩᱨᱜᱟᱹᱞ ᱫᱚ ᱚᱠᱟᱧ ᱢᱮᱛᱟᱜ ᱠᱟᱱᱟ? ᱱᱚᱞᱮᱡᱽ is power, ᱡᱟᱦᱟᱱᱟᱜ ᱵᱚ ᱢᱮᱱᱮᱫᱼᱟ᱾ ᱤᱜᱱᱳᱨᱮᱱᱥ, ᱮᱜᱮᱱᱥᱴ ᱤᱜᱱᱳᱨᱮᱱᱥ᱾ ᱱᱚᱣᱟ ᱡᱟᱦᱟᱱᱟᱜ ᱟᱲᱟᱝ ᱤᱧ ᱮᱢᱮᱜᱼᱟ, ᱵᱤᱪᱟᱹᱨ ᱫᱷᱟᱨᱟ, ᱡᱟᱦᱟᱸ ᱟᱭᱰᱤᱭᱳᱞᱚᱡᱤ, ᱛᱷᱚᱴ, ᱠᱚᱱᱥᱮᱯᱴ, ᱵᱤᱪᱟᱹᱨ ᱫᱷᱟᱨᱮ, ᱥᱳᱪ, ᱫᱤᱥᱟᱹ, ᱩᱭᱦᱟᱹᱨ, ᱵᱤᱪᱟᱹᱨ, ᱟᱪᱟᱨ, ᱵᱮᱵᱷᱟᱨ, ᱱᱚᱜᱼᱚ ᱱᱚᱣᱟ ᱠᱚ ᱵᱷᱟᱹᱜᱤ ᱞᱮᱠᱟ ᱩᱭᱦᱟᱹᱨ ᱢᱟ᱾ ᱟᱨ ᱱᱚᱣᱟ ᱜᱟᱫᱮᱞ ᱫᱚ ᱦᱩᱭᱩᱜ ᱠᱟᱱᱟ ᱢᱤᱫᱴᱟᱝ ᱦᱩᱞᱜᱟᱹᱨᱤᱭᱟᱹ ᱜᱟᱫᱮᱞ ᱠᱟᱱᱟ, ᱢᱤᱥᱚᱱ ᱥᱟᱱᱛᱟᱞ ᱦᱩᱞ 2025᱾ ᱟᱨ ᱤᱧᱟᱹᱜ ᱯᱟᱨᱥᱚᱱᱟᱞ ᱥᱴᱮᱴᱟᱥ, ᱦᱳᱣᱟᱴᱥᱟᱯ ᱠᱳᱴᱮᱥᱚᱱ ᱠᱚᱦᱚᱸ ᱧᱮᱞ ᱠᱟᱛᱮ ᱥᱩᱢᱡᱷᱟᱹᱜ ᱯᱮ ᱛᱟᱵᱚᱱ᱾ ᱢᱟᱱᱮ ᱵᱷᱟᱨᱵᱟᱞ 10%, ᱱᱚᱱ ᱵᱷᱟᱨᱵᱟᱞ 90%, ᱚᱱᱟ ᱞᱮᱠᱟᱛᱮ ᱵᱩᱡᱷᱟᱹᱜ ᱢᱟ᱾ ᱟᱨ ᱣᱟᱨᱰᱥ ᱠᱚᱫᱚ ᱵᱷᱮᱞᱩᱵᱩᱞ ᱣᱟᱨᱰᱥ, ᱚᱱᱟ ᱨᱮᱭᱟᱜ ᱵᱷᱮᱞᱩ ᱮᱢᱟᱜ ᱢᱟ᱾ ᱴᱟᱭᱤᱢ is ᱢᱟᱱᱤ ᱡᱟᱦᱟᱸ ᱵᱚ ᱢᱮᱱᱮᱜᱼᱟ, 1 ᱥᱮᱠᱮᱱᱰ ᱦᱩᱭᱱᱟ 1 ᱨᱩᱯᱤ, ᱚᱱᱠᱟᱜᱮ 1 ᱢᱤᱱᱤᱴ 60 ᱨᱩᱯᱤ ᱦᱟᱛᱟᱣ ᱢᱟ, 1 ᱟᱣᱟᱨ 360 ᱨᱩᱯᱤ, ᱚᱱᱠᱟᱛᱮ ᱩᱭᱦᱟᱹᱨ ᱢᱟ, 20 ᱟᱣᱟᱨ ᱤᱱᱴᱩ 7 ᱛᱤᱱᱟᱹᱜ ᱨᱩᱯᱤ ᱦᱩᱭᱩᱜᱼᱟ᱾ ᱚᱱᱠᱟᱜᱮ 20 ᱟᱣᱟᱨ ᱤᱱᱴᱩ 365 ᱰᱮ, ᱚᱱᱟ ᱞᱮᱠᱟᱛᱮ 24 ᱤᱱᱴᱩ 365 ᱰᱮ ᱤᱱᱴᱩ 80 ᱤᱭᱟᱨ, 80 ᱵᱚᱨᱥᱚ ᱟᱵᱷᱨᱮᱡᱽ, ᱚᱱᱟ ᱞᱮᱠᱟᱛᱮ ᱛᱤᱱᱟᱹᱜ ᱨᱩᱯᱤᱡᱽ ᱦᱩᱭ ᱫᱟᱲᱮᱭᱟᱜᱼᱟ᱾ ᱴᱟᱭᱤᱢ is ᱢᱟᱱᱤ, ᱴᱟᱠᱟ ᱜᱮ ᱠᱟᱹᱣᱰᱤ ᱛᱮᱵᱚ ᱞᱮᱠᱷᱟᱭᱮᱜᱼᱟ᱾ ᱚᱱᱟ ᱞᱮᱠᱟᱛᱮ ᱰᱚᱠᱴᱚᱨ APJ Abdul Kalam ᱡᱟᱦᱟᱱᱟᱜ ᱮ ᱢᱮᱱᱟ, Missile Man, Ignited Minds and Wings of Fire, ᱱᱚᱜᱼᱚ ᱱᱚᱣᱟ ᱵᱟᱨᱭᱟ ᱵᱳᱭ ᱫᱚ ᱯᱟᱲᱦᱟᱣ ᱢᱟ, ᱧᱮᱞ ᱢᱟ ᱚᱸᱰᱮ ᱪᱮᱫ ᱟᱹᱠᱤᱱ ᱵᱷᱤᱡᱚᱱ 20 ᱪᱮᱫ ᱛᱟᱹᱠᱤᱱ ᱛᱟᱦᱮᱸᱭᱟ᱾ ᱚᱱᱟ ᱥᱤᱵ ᱠᱷᱮᱨᱟ ᱡᱟᱦᱟᱸ ᱭᱩ can win, ᱱᱚᱜᱼᱚ ᱱᱚᱣᱟ ᱠᱚᱨᱮᱱᱟᱜ ᱢᱤᱱᱤᱝ ᱥᱟᱞᱟᱜ ᱛᱮ ᱛᱟᱲᱟᱢ᱾ ᱠᱷᱟᱹᱞᱤ ᱪᱮᱧᱡᱽ ᱫᱚ ᱚᱠᱟ ᱞᱮᱠᱟᱛᱮ ᱦᱤᱡᱩᱜᱼᱟ? ᱪᱮᱧᱡᱽ ᱫᱚ ᱦᱩᱭ ᱫᱟᱲᱮᱭᱟᱜᱼᱟ ᱮᱠᱥᱚᱱ ᱛᱮ᱾ Action can change everything. ᱡᱟᱦᱟᱸ ᱪᱮ ᱰᱚᱠᱴᱚᱨ BR Ambedkar ᱡᱟᱦᱟᱸ ᱠᱤᱱ ᱢᱮᱱ ᱞᱮᱜᱼᱟ, "Life should be great rather than long." ᱡᱟᱦᱟᱸ ᱪᱮ ᱜᱳᱯᱚᱵᱚᱱᱫᱷᱩ ᱫᱟᱥ, ᱯᱚᱱᱰᱤᱛ ᱜᱳᱯᱚᱵᱚᱱᱫᱷᱩ ᱫᱟᱥ, ᱚᱱᱟ ᱫᱚ ᱩᱲᱤᱭᱟ ᱛᱮᱠᱤᱱ ᱢᱮᱱ ᱟᱠᱟᱫᱼᱟ, "ମାନବ ଜୀବନ ନୁହେଁ କେବଳ ବର୍ଷ ମାସ ଦିନ ଦଣ୍ଡ, କର୍ମେ ଜିଏଁ ନର କର୍ମ ଏକା ତାର ଜୀବନର ମାନଦଣ୍ଡ।" ᱡᱤᱵᱚᱱ ᱛᱤᱱᱟᱹᱜ ᱫᱤᱱᱮᱢ ᱵᱟᱧᱪᱟᱣ ᱮᱱᱟ, ᱚᱱᱟ ᱫᱚ ᱢᱟᱭᱱᱮ ᱫᱚ ᱵᱟᱝ ᱠᱟᱱᱟ᱾ ᱢᱟᱭᱱᱮ ᱫᱚ ᱦᱩᱭᱩᱜ ᱠᱟᱱᱟ ᱟᱢ ᱛᱤᱱᱟᱹᱜ ᱵᱷᱟᱹᱜᱤ ᱠᱟᱹᱢᱤᱢ ᱠᱟᱹᱢᱤ ᱠᱮᱜᱼᱟ ᱠᱚᱢ ᱴᱟᱭᱤᱢ ᱨᱮ᱾ ᱚᱱᱮ ᱚᱱᱟ ᱦᱩᱭᱱᱟ ᱡᱤᱵᱚᱱ ᱨᱮᱭᱟᱜ ᱯᱨᱚᱠᱨᱤᱛᱚ ᱢᱤᱱᱤᱝ᱾ ᱰᱚᱠᱴᱚᱨ BR Ambedkar ᱡᱟᱦᱟᱱᱟᱜ ᱮ ᱢᱮᱱ ᱞᱮᱜᱼᱟ, "जाओ और अपने घरों की दीवारों पर लिख दो, हमें इस देश का शासक बनना है।" और शिक्षा का मकसद और लक्ष्य सिर्फ नौकरी पाना ही होगा तो देश में नौकर ही पैदा होंगे, मालिक नहीं। ᱱᱚᱣᱟ ᱠᱚᱫᱚ ᱤᱧ 2015 ᱯᱚᱨᱮ ᱮᱱᱟᱝ ᱤᱧ ᱥᱩᱢᱡᱷᱟᱹᱣ ᱫᱟᱲᱮᱭᱟᱜ ᱠᱟᱱᱟ ᱱᱚᱣᱟ ᱣᱟᱨᱰ ᱠᱚᱫᱚ᱾ ᱢᱟᱱᱮ 75 ᱤᱭᱟᱨ ᱜᱟᱱ ᱦᱩᱭᱮᱱᱟ, ᱮᱱᱦᱚᱸ ᱤᱧᱟᱹᱜ ᱮᱡᱽ ᱦᱩᱭᱱᱟ 35 ᱤᱭᱟᱨ, ᱛᱚᱵᱮ ᱮᱱᱟᱝ ᱱᱚᱣᱟ ᱨᱮᱭᱟᱜ ᱢᱤᱱᱤᱝ ᱤᱧ ᱵᱩᱡᱷᱟᱹᱣ ᱫᱟᱲᱮᱭᱟᱜ ᱠᱟᱱᱟ, 25 ᱤᱭᱟᱨ ᱨᱤᱧ ᱵᱩᱡᱷᱟᱹᱣ ᱫᱟᱲᱮᱭᱟᱜᱼᱟ ᱢᱤᱱᱤᱝ᱾ ᱵᱟᱠᱷᱟᱡ ᱢᱟ ᱱᱚᱣᱟ ᱢᱟ ᱱᱚᱝᱠᱟ ᱜᱮ ᱪᱟᱹᱞᱩᱜ ᱠᱟᱱᱟ, ᱯᱷᱩᱨᱜᱟᱹᱞ ᱢᱟᱦᱟ, ᱟᱹᱱᱤᱭᱟᱹᱛ ᱢᱟᱦᱟ, ᱡᱟᱱᱩᱣᱟᱨᱤ 26, ᱚᱜᱚᱥᱴ 15, ᱱᱚᱝᱠᱟ ᱜᱮ ᱪᱟᱹᱞᱩ ᱦᱤᱡᱩᱜ ᱠᱟᱱᱟ᱾ ᱚᱠᱚᱭ ᱚᱱᱟ ᱢᱤᱱᱤᱝ ᱵᱟᱠᱚ ᱵᱟᱰᱟᱭᱟ, ᱪᱮᱫ ᱞᱟᱹᱜᱤᱫ ᱪᱤᱨ ᱵᱚ ᱦᱤᱯᱤᱲᱮᱜᱼᱟ, ᱪᱮᱫ ᱞᱟᱹᱜᱤᱫ ᱟᱵᱚ ᱡᱚ ᱵᱤᱨᱥᱟᱹ, ᱛᱤᱞᱠᱟᱹ, ᱯᱷᱩᱞᱳ, ᱡᱷᱟᱱᱚ, ᱢᱚᱦᱟᱛᱢᱟ ᱜᱟᱱᱫᱷᱤ, ᱵᱷᱟᱨᱚᱛ ᱢᱟᱛᱟ ᱠᱤ ᱡᱚᱭ, ᱚᱱᱟ ᱪᱮᱫ ᱞᱟᱹᱜᱤᱫ ᱵᱚ ᱢᱮᱱᱮᱜᱼᱟ? ᱟᱵᱚᱣᱟᱜ ᱢᱚᱪᱟ ᱠᱷᱚᱱ ᱚᱱᱟ ᱨᱮᱭᱟᱜ ᱢᱤᱱᱤᱝ ᱫᱚ ᱵᱟᱵᱚ ᱵᱟᱰᱟᱭ ᱡᱚᱝ ᱠᱟᱱᱟ᱾ ᱱᱚᱣᱟ ᱡᱮ ᱣᱟᱨᱰᱥ ᱫᱚ ᱱᱚᱝᱠᱟᱧ ᱟᱲᱟᱝ, ᱤᱧᱟᱹᱜ ᱟᱲᱟᱝ ᱨᱮᱭᱟᱜ ᱢᱤᱱᱤᱝ ᱫᱚ ᱦᱩᱭᱩᱜ ᱠᱟᱱᱟ, words are mightiest than both pens and swords. ᱤᱧᱟᱹᱜ ᱱᱚᱜᱼᱚ ᱱᱚᱣᱟ ᱡᱮ ᱢᱮᱱᱮᱜᱼᱟ ᱵᱟᱨᱭᱟ ᱱᱟᱦᱟᱜ, ᱱᱚᱜᱼᱚ ᱱᱚᱣᱟ ᱦᱮᱱᱟᱜᱼᱟ ᱨᱮᱰ ᱯᱮᱱ, ᱢᱤᱫᱴᱟᱝ ᱵᱞᱩ ᱯᱮᱱ, ᱚᱱᱟ ᱨᱮᱭᱟᱜ ᱛᱟᱠᱚᱛ ᱛᱤᱱᱟᱹᱜ ᱢᱮᱱᱟᱜᱼᱟ? ᱨᱮᱰ ᱯᱮᱱ, ᱵᱞᱩ ᱯᱮᱱ ᱨᱮᱭᱟᱜ ᱛᱟᱠᱚᱛ, ᱠᱟᱜᱚᱡᱽ ᱠᱚᱞᱚᱢ ᱨᱮᱭᱟᱜ ᱦᱟᱹᱛᱭᱟᱹᱨ ᱠᱟᱱᱟ ᱱᱤᱛᱚᱜ ᱫᱤᱥᱚᱢ ᱫᱚ᱾ ᱚᱱᱟ ᱞᱮᱠᱟᱛᱮ ᱤᱧᱟᱹᱜ ᱟᱲᱟᱝ ᱟᱸᱡᱚᱢ ᱢᱟ᱾ बंदूक की गोली से भी तेज और असरदार होता है मुंह की बोली। ᱢᱚᱪᱟ ᱨᱮᱭᱟᱜ ᱟᱲᱟᱝ ᱵᱟᱱᱫᱩᱠ ᱨᱮᱭᱟᱜ ᱜᱩᱲᱤ ᱠᱷᱚᱱ ᱦᱚᱸ ᱟᱹᱰᱤ ᱞᱟᱥᱮᱨᱟ ᱟᱨ ᱩᱥᱟᱹᱨᱟ᱾ Knowledge is power and understanding is greater than knowledge. Practical is effective than theory or concept. ᱚᱱᱮ ᱢᱮᱱ ᱠᱤᱱᱤᱧ, action can change everything. ᱱᱚᱣᱟ ᱞᱮᱠᱟᱛᱮ ᱵᱚ ᱵᱩᱡᱷᱟᱹᱜ ᱢᱟ᱾ ᱟᱨ ᱱᱚᱣᱟ ᱯᱷᱩᱨᱜᱟᱹᱞ ᱢᱟᱦᱟ ᱡᱟᱦᱟᱱᱟᱜ ᱦᱩᱭᱩᱜ ᱠᱟᱱᱟ, 50 ᱤᱭᱟᱨᱥ ᱵᱚ ᱥᱟᱵᱮᱜᱼᱟ, ᱵᱟᱝᱢᱟ ᱟᱹᱱᱤᱭᱟᱹᱛ ᱢᱟᱦᱟ, ᱡᱟᱦᱟᱸ ᱪᱮ ᱜᱚᱱᱚᱛᱚᱱᱛᱨᱚ ᱫᱤᱵᱚᱥ ᱡᱟᱱᱩᱣᱟᱨᱤ 26, ᱱᱚᱣᱟ ᱠᱚᱨᱮᱱᱟᱜ ᱢᱤᱱᱤᱝ ᱵᱷᱟᱹᱜᱤ ᱞᱮᱠᱟ ᱵᱩᱡᱷᱟᱹᱜ ᱢᱟ᱾ ᱟᱨ ᱵᱮᱠᱜᱨᱟᱣᱩᱱᱰ ᱨᱮ ᱫᱚᱦᱚᱭ ᱢᱟ ᱢᱤᱥᱚᱱ ᱚᱞᱪᱤᱠᱤ 2025 ᱟᱨ ᱢᱤᱥᱚᱱ ᱥᱟᱱᱛᱟᱲ ᱦᱩᱞ 2005᱾ ᱟᱨ ᱚᱱᱟ ᱞᱮᱠᱟ ᱛᱮᱵᱚ ᱛᱟᱲᱟᱢᱟ᱾ ᱢᱟ ᱛᱚᱵᱮ ᱛᱮᱦᱮᱧ ᱥᱟᱹᱜᱩᱱ ᱯᱷᱩᱨᱜᱟᱹᱞ ᱢᱟᱦᱟ ᱨᱮ ᱥᱟᱱᱟᱢ ᱠᱚ ᱦᱩᱞᱥᱟᱹᱭ ᱡᱚᱦᱟᱨ᱾